ᱰᱚᱠᱴᱚᱨ ᱠᱷᱮᱨᱣᱟᱲ ᱥᱚᱨᱮᱱ, ᱥᱟᱶᱛᱮ ᱩᱥᱩᱞ ᱯᱤᱸᱰᱟᱹ ᱨᱮ ᱢᱮᱱᱟᱜ ᱟᱠᱟᱫ ᱯᱮᱲᱟ ᱠᱚ ᱛᱟᱵᱚᱱ᱾ ᱱᱤᱛᱚᱜ ᱩᱰᱷᱟᱹᱜ ᱠᱟᱱᱟ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ ᱦᱚᱛᱮᱛᱮ ᱚᱞ ᱟᱠᱟᱱ ᱢᱤᱫ ᱚᱱᱚᱞ ᱯᱚᱛᱚᱵ, ᱚᱱᱟ ᱫᱚ ᱦᱩᱭᱩᱜ ᱠᱟᱱᱟ ᱢᱟᱨᱮ ᱠᱟᱛᱷᱟ ᱱᱟᱣᱟᱱ ᱥᱟᱶᱦᱮᱫ᱾ ᱱᱚᱣᱟ ᱫᱚ ᱮᱥᱮ ᱠᱟᱱᱟ, ᱚᱱᱚᱞ ᱠᱟᱱᱟ᱾ ᱱᱚᱣᱟ ᱚᱱᱚᱞ ᱫᱚᱭ ᱚᱞ ᱟᱠᱟᱫᱼᱟ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ, ᱟᱨ ᱱᱚᱣᱟ ᱫᱚᱭ ᱩᱰᱷᱟᱹᱣᱮᱜᱼᱟ ᱠᱷᱮᱨᱣᱟᱲ ᱥᱚᱨᱮᱱ ᱥᱟᱶᱛᱮ ᱩᱥᱩᱞ ᱯᱤᱸᱰᱟᱹ ᱨᱮ ᱡᱟᱦᱟᱸ ᱜᱮ ᱢᱮᱱᱟᱜ ᱟᱠᱟᱫ ᱯᱮᱲᱟ ᱠᱚ ᱛᱟᱵᱚᱱ᱾ ᱰᱚᱠᱴᱚᱨ ᱫᱚᱢᱚᱭᱚᱱᱛᱤ ᱵᱮᱥᱨᱟ ᱦᱚᱛᱮᱛᱮ ᱚᱞ ᱟᱠᱟᱱ ᱯᱚᱛᱚᱵ ᱚᱱᱚᱞ ᱢᱟᱨᱮ ᱠᱟᱛᱷᱟ ᱱᱟᱣᱟᱱ ᱥᱟᱶᱦᱮᱫ ᱩᱰᱷᱟᱹᱣᱮᱜᱼᱟᱭ ᱢᱟᱱᱚᱛᱟᱱ ᱠᱷᱮᱨᱣᱟᱲ ᱥᱚᱨᱮᱱ ᱥᱟᱶᱛᱮ ᱥᱟᱱᱟᱢ ᱱᱮᱣᱛᱟ ᱯᱮᱲᱟ ᱠᱚ᱾ ᱰᱚᱠᱴᱚᱨ ᱫᱚᱢᱚᱭᱚᱱᱛᱤ ᱵᱮᱥᱨᱟ ᱦᱚᱛᱮᱛᱮ ᱚᱞ ᱟᱠᱟᱱ ᱢᱤᱫ ᱚᱱᱚᱞ ᱯᱚᱛᱚᱵ ᱢᱟᱨᱮ ᱠᱟᱛᱷᱟ ᱱᱟᱣᱟᱱ ᱥᱟᱶᱦᱮᱫ, ᱟᱨ ᱱᱚᱣᱟ ᱩᱰᱷᱟᱹᱣᱮᱜᱼᱟ ᱯᱚᱫᱽᱢᱚᱥᱨᱤ ᱠᱷᱮᱨᱣᱟᱲ ᱥᱚᱨᱮᱱ ᱥᱟᱶᱛᱮ ᱩᱥᱩᱞ ᱯᱤᱸᱰᱟᱹ ᱨᱮ ᱢᱮᱱᱟᱜ ᱟᱠᱟᱫ ᱠᱚ ᱥᱟᱱᱟᱢ ᱱᱮᱣᱛᱟ ᱯᱮᱲᱟ ᱠᱚ᱾ ᱱᱤᱛ ᱰᱚᱠᱴᱚᱨ ᱫᱚᱢᱚᱭᱚᱱᱛᱤ ᱵᱮᱥᱨᱟ ᱦᱚᱛᱮᱛᱮ ᱚᱞ ᱟᱠᱟᱱ ᱯᱚᱛᱚᱵ ᱢᱟᱨᱮ ᱠᱟᱛᱷᱟ ᱱᱟᱣᱟᱱ ᱥᱟᱶᱦᱮᱫ ᱱᱚᱣᱟ ᱩᱰᱷᱟᱹᱣ ᱠᱟᱱᱟ, ᱩᱰᱷᱟᱹᱣ ᱮᱱᱟ᱾ ᱟᱭᱢᱟ ᱥᱟᱨᱦᱟᱣ ᱯᱚᱫᱽᱢᱚᱥᱨᱤ ᱠᱷᱮᱨᱣᱟᱲ ᱥᱚᱨᱮᱱ ᱜᱚᱢᱠᱮ, ᱟᱭᱢᱟ ᱥᱟᱨᱦᱟᱣ ᱰᱚᱠᱴᱚᱨ ᱫᱚᱢᱚᱭᱚᱱᱛᱤ ᱵᱮᱥᱨᱟ ᱜᱚᱢᱠᱮ, ᱟᱨ ᱥᱟᱱᱟᱢ ᱯᱮᱲᱟ ᱠᱚ, ᱟᱨ ᱥᱟᱱᱟᱢ ᱡᱟᱦᱟᱸᱭ ᱯᱮ ᱫᱩᱲᱩᱵ ᱟᱠᱟᱱ ᱥᱟᱱᱟᱢ ᱠᱚ ᱛᱟᱵᱚᱱ᱾ ᱱᱚᱣᱟ ᱛᱟᱭᱚᱢ ᱵᱚᱱ ᱩᱰᱷᱟᱹᱣᱟ ᱟᱨ ᱢᱤᱫᱴᱮᱱ ᱯᱚᱛᱚᱵ, ᱱᱚᱣᱟ ᱫᱚ ᱵᱟᱹᱣᱲᱟᱹ ᱢᱚᱱᱮ, ᱱᱚᱣᱟ ᱫᱚ ᱚᱱᱚᱬᱦᱮ ᱠᱟᱱᱟ, ᱚᱱᱚᱬᱦᱮ ᱯᱚᱛᱚᱵ ᱵᱟᱹᱣᱲᱟᱹ ᱢᱚᱱᱮ᱾ ᱱᱚᱣᱟ ᱨᱤᱱ ᱚᱱᱚᱞᱤᱭᱟᱹ ᱫᱚ ᱦᱩᱭᱩᱜ ᱠᱟᱱᱟ ᱢᱟᱱᱥᱤᱝ ᱢᱟᱹᱡᱷᱤ ᱚᱞ ᱠᱷᱚᱵᱟ᱾ ᱢᱟᱱᱥᱤᱝ ᱢᱟᱹᱡᱷᱤ ᱚᱞ ᱠᱷᱚᱵᱟ ᱦᱚᱛᱮᱛᱮ ᱚᱞ ᱟᱠᱟᱱ ᱵᱟᱹᱣᱲᱟᱹ ᱢᱚᱱᱮ, ᱱᱚᱣᱟ ᱱᱤᱛ ᱩᱰᱷᱟᱹᱜᱼᱟ᱾ ᱟᱨ ᱱᱚᱣᱟ ᱫᱚ ᱩᱰᱷᱟᱹᱜᱼᱟ ᱥᱟᱹᱨᱤ ᱫᱷᱚᱨᱚᱢ ᱦᱟᱸᱥᱫᱟ᱾ ᱥᱟᱹᱨᱤ ᱫᱷᱚᱨᱚᱢ ᱦᱟᱸᱥᱫᱟ ᱱᱚᱣᱟᱭ ᱩᱰᱷᱟᱹᱣᱮᱜᱼᱟ, ᱥᱟᱶᱛᱮ ᱩᱥᱩᱞ ᱯᱤᱸᱰᱟᱹ ᱨᱮ ᱢᱮᱱᱟᱜ ᱠᱚ ᱥᱟᱱᱟᱢ ᱯᱮᱲᱟ ᱠᱚ ᱟᱛᱮ ᱩᱰᱷᱟᱹᱜ ᱠᱟᱱᱟ ᱵᱟᱹᱣᱲᱟᱹ ᱢᱚᱱᱮ᱾ ᱚᱱᱚᱬᱦᱮ ᱠᱟᱱᱟ, ᱚᱱᱚᱞᱤᱭᱟᱹ ᱦᱩᱭᱩᱜ ᱠᱟᱱᱟ ᱢᱟᱱᱥᱤᱝ ᱢᱟᱹᱡᱷᱤ ᱜᱚᱢᱠᱮ᱾ ᱢᱟᱱᱥᱤᱝ ᱢᱟᱹᱡᱷᱤ ᱚᱞ ᱠᱷᱚᱵᱟ ᱦᱚᱛᱮᱛᱮ ᱚᱞ ᱟᱠᱟᱱ ᱚᱱᱚᱬᱦᱮ ᱯᱚᱛᱚᱵ ᱵᱟᱹᱣᱲᱟᱹ ᱢᱚᱱᱮ ᱱᱤᱛ ᱩᱰᱷᱟᱹᱣ ᱪᱟᱞᱟᱜ ᱠᱟᱱᱟ᱾ ᱢᱤᱫ ᱚᱱᱚᱬᱦᱮ ᱯᱚᱛᱚᱵ, ᱢᱟᱱᱥᱤᱝ ᱢᱟᱹᱡᱷᱤ ᱦᱚᱛᱮᱛᱮ ᱚᱞ ᱟᱠᱟᱱ ᱵᱟᱹᱣᱲᱟᱹ ᱢᱚᱱᱮ᱾ ᱩᱰᱷᱟᱹᱣᱮᱫᱼᱟᱭ ᱟᱹᱰᱤ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱩᱰᱷᱟᱹᱣᱮᱫᱼᱟᱭ ᱟᱹᱰᱤ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱟᱹᱰᱤ ᱟᱹᱰᱤ ᱥᱟᱨᱦᱟᱣ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱟᱨ ᱥᱟᱨᱦᱟᱣ ᱢᱟᱱᱚᱛᱟᱱ ᱢᱟᱱᱥᱤᱝ ᱢᱟᱹᱡᱷᱤ ᱚᱞ ᱵᱟᱵᱟ, ᱟᱨ ᱥᱟᱱᱟᱢ ᱱᱚᱣᱟ ᱦᱚᱨ ᱨᱮ ᱡᱟᱦᱟᱸ ᱢᱮᱱᱟᱜ ᱟᱠᱟᱫ ᱯᱮ ᱛᱟᱵᱚ, ᱥᱟᱱᱟᱢ ᱥᱟᱶᱦᱮᱫ ᱫᱩᱞᱟᱹᱲᱤᱭᱟᱹ ᱠᱚ, ᱚᱱᱚᱞᱤᱭᱟᱹ ᱠᱚ, ᱟᱹᱰᱤ ᱟᱹᱰᱤ ᱥᱟᱨᱦᱟᱣ᱾ ᱢᱟᱱᱥᱤᱝ ᱢᱟᱹᱡᱷᱤ ᱦᱚᱛᱮᱛᱮ ᱚᱞ ᱟᱠᱟᱱ ᱚᱱᱚᱬᱦᱮ ᱯᱚᱛᱚᱵ ᱵᱟᱹᱣᱲᱟᱹ ᱢᱚᱱᱮ ᱩᱰᱷᱟᱹᱣ ᱮᱱᱟ᱾ ᱟᱨ ᱱᱤᱛ ᱩᱰᱷᱟᱹᱣᱟ ᱚᱞ ᱵᱟᱹᱛᱤ ᱥᱨᱤ ᱥᱨᱤᱠᱟᱱᱛ ᱰᱟᱦᱟᱨ᱾ ᱯᱚᱭᱮᱴᱨᱤ, ᱚᱞ ᱵᱟᱹᱛᱤ ᱥᱨᱤᱠᱟᱱᱛ ᱰᱟᱦᱟᱨ, ᱯᱚᱭᱮᱴᱨᱤ ᱠᱟᱱᱟ᱾ ᱫᱟᱥᱢᱟᱛ ᱢᱩᱨᱢᱩ ᱦᱚᱛᱮᱛᱮ ᱚᱞ ᱟᱠᱟᱱ ᱢᱤᱫ ᱚᱱᱚᱬᱦᱮ ᱯᱚᱛᱚᱵ ᱚᱞ ᱵᱟᱹᱛᱤ ᱥᱨᱤᱠᱟᱱᱛ ᱰᱟᱦᱟᱨ᱾ ᱚᱞ ᱵᱟᱹᱛᱤ ᱥᱤᱠᱷᱱᱟᱹᱛ ᱰᱟᱦᱟᱨ᱾ ᱚᱞ ᱵᱟᱹᱛᱤ ᱥᱤᱠᱷᱱᱟᱹᱛ ᱰᱟᱦᱟᱨ ᱚᱱᱚᱬᱦᱮ ᱯᱚᱛᱚᱵ ᱠᱟᱱᱟ, ᱫᱟᱥᱢᱟᱛ ᱢᱩᱨᱢᱩ ᱦᱚᱛᱮᱛᱮ ᱚᱞ ᱟᱠᱟᱱ᱾ ᱱᱚᱣᱟᱭ ᱩᱰᱷᱟᱹᱣᱮᱫᱼᱟ ᱟᱵᱚᱭᱤᱡ ᱯᱮᱲᱟ ᱱᱤᱛᱭᱟᱱᱱᱫᱚ ᱦᱮᱢᱵᱨᱚᱢ᱾ ᱱᱚᱣᱟᱭ ᱩᱰᱷᱟᱹᱣᱟ ᱱᱤᱛᱭᱟᱱᱱᱫᱚ ᱦᱮᱢᱵᱨᱚᱢ ᱟᱨ ᱪᱚᱴ ᱯᱤᱸᱰᱟᱹ ᱨᱮ ᱢᱮᱱᱟᱜ ᱠᱚ ᱥᱟᱱᱟᱢ ᱯᱮᱲᱟ ᱠᱚ᱾ ᱱᱤᱛ ᱮ ᱩᱰᱷᱟᱹᱣᱮᱫᱼᱟ ᱫᱟᱥᱢᱟᱛ ᱢᱩᱨᱢᱩ ᱦᱚᱛᱮᱛᱮ ᱚᱞ ᱟᱠᱟᱱ ᱚᱱᱚᱬᱦᱮ ᱯᱚᱛᱚᱵ ᱚᱞ ᱵᱟᱹᱛᱤ ᱥᱤᱠᱷᱱᱟᱹᱛ ᱰᱟᱦᱟᱨ᱾ ᱚᱞ ᱵᱟᱹᱛᱤ ᱥᱤᱠᱷᱱᱟᱹᱛ ᱰᱟᱦᱟᱨ ᱱᱚᱣᱟ ᱩᱰᱷᱟᱹᱜ ᱠᱟᱱᱟ᱾ ᱩᱰᱷᱟᱹᱣᱮᱫᱼᱟᱭ ᱢᱟᱱᱚᱛᱟᱱ ᱱᱤᱛᱭᱟᱱᱱᱫᱚ ᱦᱮᱢᱵᱨᱚᱢ, ᱜᱟᱹᱠᱷᱩᱲ ᱥᱟᱱᱛᱟᱲᱤ ᱟᱨ ᱤᱝᱞᱤᱥ ᱚᱱᱚᱞᱤᱭᱟᱹ᱾ ᱟᱨ ᱯᱚᱛᱚᱵ ᱫᱚ ᱦᱩᱭᱩᱜ ᱠᱟᱱᱟ ᱚᱞ ᱵᱟᱹᱛᱤ ᱥᱤᱠᱷᱱᱟᱹᱛ ᱰᱟᱦᱟᱨ, ᱚᱱᱚᱬᱦᱮ ᱯᱚᱛᱚᱵ ᱠᱟᱱᱟ᱾ ᱚᱞ ᱟᱠᱟᱫᱼᱟᱭ ᱫᱟᱥᱢᱟᱛ ᱢᱩᱨᱢᱩ ᱜᱚᱢᱠᱮ, ᱩᱰᱷᱟᱹᱣᱮᱫᱼᱟᱭ ᱟᱹᱰᱤ ᱜᱟᱹᱠᱷᱩᱲ ᱚᱱᱚᱞᱤᱭᱟᱹ, ᱥᱟᱱᱛᱟᱲᱤ ᱟᱨ ᱤᱝᱞᱤᱥ ᱚᱱᱚᱞᱤᱭᱟᱹ, ᱟᱹᱰᱤ ᱢᱟᱱᱚᱛᱟᱱ ᱱᱤᱛᱭᱟᱱᱱᱫᱚ ᱦᱮᱢᱵᱨᱚᱢ, ᱥᱟᱶᱛᱮ ᱩᱥᱩᱞ ᱯᱤᱸᱰᱟᱹ ᱨᱮ ᱢᱮᱱᱟᱜ ᱟᱠᱟᱫ ᱥᱟᱱᱟᱢ ᱯᱮᱲᱟ ᱠᱚ᱾ ᱱᱤᱛᱟᱜ ᱯᱚᱛᱚᱵ ᱩᱰᱷᱟᱹᱣ ᱟᱠᱷᱲᱟ ᱫᱚ ᱱᱤᱱᱟᱹᱜ ᱫᱷᱟᱹᱵᱤᱡ ᱜᱮ ᱦᱟᱹᱯᱤᱫ ᱛᱟᱦᱮᱸᱭᱮᱱᱟ᱾ ᱱᱚᱣᱟ ᱛᱟᱭᱚᱢ ᱟᱨᱦᱚᱸ ᱵᱚᱱ ᱩᱰᱷᱟᱹᱣ ᱜᱮᱭᱟ, ᱵᱟᱝ ᱦᱟᱹᱯᱤᱫ ᱟᱠᱟᱱᱟ ᱯᱚᱛᱚᱵ ᱩᱰᱷᱟᱹᱣ ᱫᱚ ᱦᱟᱸᱜ᱾ ᱛᱮᱦᱮᱧ ᱟᱨᱦᱚᱸ ᱜᱟᱯᱟ ᱦᱚᱸ ᱢᱮᱱᱟᱜ ᱜᱮᱭᱟ᱾ ᱟᱨ ᱱᱤᱭᱟᱹ ᱢᱟᱲᱟᱝ ᱨᱮ ᱢᱤᱫᱴᱮᱱ ᱩᱪᱷᱟᱹᱱ ᱟᱯᱮ ᱥᱟᱱᱟᱢ ᱠᱚ ᱞᱟᱹᱜᱤᱫ, ᱟᱵᱚ ᱡᱚᱛᱚ ᱦᱚᱲ ᱠᱚ ᱞᱟᱹᱜᱤᱫ ᱟᱹᱰᱤ ᱨᱟᱹᱥᱠᱟᱹ ᱠᱟᱛᱷᱟ᱾ ᱱᱤᱭᱟᱹ ᱥᱮᱨᱢᱟ ᱨᱮᱭᱟᱜ ᱡᱟᱦᱟᱸ ᱵᱟᱵᱩᱞᱟᱞ ᱟᱹᱫᱤᱵᱟᱹᱥᱤ ᱮᱣᱟᱨᱰ ᱡᱟᱦᱟᱸ ᱥᱤᱨᱯᱟᱹ ᱮᱢ ᱟᱠᱟᱱᱟ, ᱚᱱᱟ ᱨᱮᱭᱟᱜ ᱡᱟᱦᱟᱸ ᱠᱟᱹᱣᱰᱤ, ᱱᱚᱣᱟ ᱫᱚ ᱮᱢ ᱜᱚᱲᱚ ᱟᱠᱟᱫᱼᱟ, ᱱᱚᱣᱟ ᱫᱚ ᱟᱭᱳ ᱟᱲᱟᱝ ᱜᱷᱟᱨᱚᱸᱡᱽ᱾ ᱠᱩᱲᱤ ᱚᱱᱚᱞᱤᱭᱟᱹ ᱠᱚᱣᱟᱜ ᱢᱤᱫᱴᱮᱱ ᱜᱟᱶᱛᱟ ᱢᱮᱱᱟᱜᱼᱟ, ᱟᱭᱳ ᱟᱲᱟᱝ ᱜᱷᱟᱨᱚᱸᱡᱽ᱾ ᱱᱚᱣᱟ ᱟᱭᱳ ᱟᱲᱟᱝ ᱜᱷᱟᱨᱚᱸᱡᱽ ᱯᱟᱦᱴᱟ ᱠᱷᱚᱱ ᱜᱮ ᱮᱢ ᱟᱠᱟᱱᱟ ᱠᱟᱹᱣᱰᱤ ᱜᱚᱲᱚ ᱫᱚ᱾ ᱱᱚᱣᱟ ᱵᱟᱵᱩᱞᱟᱞ ᱢᱩᱨᱢᱩ ᱟᱹᱫᱤᱵᱟᱹᱥᱤ ᱮᱣᱟᱨᱰ ᱡᱟᱦᱟᱸᱭ ᱧᱟᱢ ᱟᱠᱟᱫᱼᱟ, ᱚᱱᱟ ᱫᱚ ᱱᱩᱠᱩ ᱟᱭᱳ ᱟᱲᱟᱝ ᱜᱷᱟᱨᱚᱸᱡᱽ ᱨᱮᱱ ᱥᱟᱱᱟᱢ ᱠᱩᱲᱤ ᱥᱚᱦᱮᱫ ᱠᱚ ᱱᱚᱣᱟ ᱫᱚᱠᱚ ᱮᱢ ᱟᱠᱟᱫᱼᱟ᱾ ᱚᱱᱟ ᱠᱷᱟᱹᱛᱤᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱱᱠᱩᱭ ᱪᱟᱞ ᱟᱠᱚ ᱠᱟᱱᱟ ᱟᱹᱰᱤ ᱟᱹᱰᱤ ᱥᱟᱨᱦᱟᱣ᱾ ᱥᱟᱶᱛᱮ ᱟᱯᱮ ᱡᱟᱦᱟᱸᱭ ᱠᱚ ᱢᱮᱱᱟᱜ ᱯᱮ ᱛᱟᱵᱚᱱᱟ, ᱟᱸᱡᱚᱢᱤᱭᱟᱹ ᱠᱚ, ᱡᱟᱦᱟᱸ ᱯᱮ ᱥᱟᱹᱠᱷᱤ ᱥᱚᱵᱷᱟᱭᱮᱱᱟ, ᱟᱯᱮ ᱯᱟᱦᱴᱟ ᱠᱷᱚᱱ ᱦᱚᱸ ᱛᱮᱦᱮᱧ ᱱᱩᱠᱩ ᱪᱟᱞ ᱦᱩᱭᱩᱜ ᱠᱟᱱᱟ ᱟᱹᱰᱤ ᱟᱹᱰᱤ ᱥᱟᱨᱦᱟᱣ᱾ ᱟᱭᱳ ᱟᱲᱟᱝ ᱜᱷᱟᱨᱚᱸᱡᱽ, ᱩᱱᱠᱩᱣᱟᱜ ᱱᱚᱝᱠᱟᱱ ᱠᱩᱨᱩᱢᱩᱴᱩ, ᱱᱚᱝᱠᱟᱱ ᱥᱟᱶᱦᱮᱫ ᱤᱫᱤ ᱠᱟᱛᱮ ᱜᱚᱲᱚ, ᱠᱟᱹᱣᱰᱤ ᱜᱚᱲᱚ, ᱱᱚᱝᱠᱟ ᱜᱮ ᱟᱜᱟᱢ ᱨᱮᱦᱚᱸ ᱱᱚᱝᱠᱟ ᱛᱚᱸᱜᱮ ᱛᱟᱦᱮᱱ ᱛᱟᱠᱚ ᱢᱟ, ᱱᱚᱣᱟ ᱟᱞᱮ ᱟᱥ ᱞᱮ ᱫᱚᱦᱚᱭᱮᱫᱼᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱟᱹᱰᱤ ᱟᱹᱰᱤ ᱥᱟᱨᱦᱟᱣ᱾ ᱱᱤᱛᱚᱜ ᱜᱟᱞᱚᱪ ᱟᱠᱷᱲᱟ ᱟᱨᱦᱚᱸ ᱵᱚᱱ ᱮᱛᱚᱦᱚᱵᱟ᱾ ᱱᱚᱣᱟ ᱩᱰᱷᱟᱹᱣ ᱟᱠᱷᱲᱟ ᱨᱮᱱᱟᱜ ᱟᱨᱦᱚᱸ ᱜᱟᱞᱚᱪ ᱟᱠᱷᱲᱟ ᱢᱮᱱᱟᱜ ᱟᱠᱟᱫ ᱜᱮ ᱛᱟᱵᱚᱣᱟ᱾ ᱟᱨ ᱢᱤᱫᱴᱟᱝ ᱱᱮᱣᱛᱟ ᱯᱮᱲᱟ ᱛᱟᱵᱚ, ᱟᱹᱰᱤ ᱢᱟᱹᱱᱟᱱ ᱯᱮᱲᱟ, ᱢᱟᱱᱚᱛᱟᱱ ᱨᱟᱡᱤᱵ ᱞᱳᱪᱚᱱ ᱥᱚᱨᱮᱱ ᱜᱚᱢᱠᱮ, MLA Bandwan. ᱟᱹᱰᱤ ᱜᱟᱱ ᱢᱟᱨᱟᱝ ᱯᱮᱲᱟ ᱵᱟᱭ ᱦᱮᱡ ᱞᱮᱱᱟ, ᱢᱚᱱᱛᱨᱤ ᱵᱟᱭ ᱦᱮᱡ ᱞᱮᱱᱟ, ᱵᱤᱨ ᱵᱟᱦᱟ ᱦᱟᱸᱥᱫᱟ ᱵᱟᱭ ᱦᱮᱡ ᱞᱮᱱᱟ, ᱟᱨᱦᱚᱸ ᱢᱤᱫᱴᱟᱝ MLA ᱵᱟᱭ ᱦᱮᱡ ᱞᱮᱱᱟ᱾ ᱢᱮᱱᱠᱷᱟᱱ ᱯᱚᱪᱷᱤᱢ ᱵᱟᱝᱞᱟ ᱵᱤᱫᱷᱟᱱ ᱥᱚᱵᱷᱟ ᱠᱷᱚᱱ ᱢᱤᱫᱴᱟᱝ ᱩᱛᱟᱹᱨ MLA ᱦᱮᱡ ᱟᱠᱟᱱ ᱛᱟᱵᱚᱣᱟᱭ, ᱢᱟᱱᱮ ᱯᱩᱨᱟᱹ ᱯᱚᱪᱷᱤᱢ ᱵᱟᱝᱞᱟ ᱥᱚᱨᱠᱟᱨ ᱨᱤᱱᱤᱡ ᱢᱤᱫᱴᱟᱝ ᱯᱨᱚᱛᱤᱱᱤᱫᱷᱤ ᱦᱮᱡ ᱟᱠᱟᱱ ᱛᱟᱵᱚᱣᱟᱭ᱾ ᱚᱱᱟᱜᱮ ᱢᱤᱫᱴᱟᱝ ᱨᱟᱹᱥᱠᱟᱹ ᱵᱩᱡᱷᱟᱹᱜ ᱠᱟᱱᱟ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱤᱱᱤᱡ ᱢᱤᱫᱴᱟᱝ ᱨᱤᱯᱨᱮᱡᱮᱱᱴᱮᱴᱤᱵᱷ, ᱢᱤᱫᱴᱟᱝ ᱵᱟᱲᱛᱮ, ᱚᱱᱟ ᱠᱷᱟᱹᱛᱤᱨ ᱛᱮ ᱨᱟᱹᱥᱠᱟᱹ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱱᱩᱭ ᱦᱚᱸ ᱪᱟᱞ ᱦᱩᱭᱩᱜ ᱠᱟᱱᱟ, ᱟᱛᱟᱝ ᱫᱟᱨᱟᱢ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ ᱠᱟᱱᱟ ᱵᱚᱱ ᱟᱨ ᱵᱚᱱ ᱟᱛᱟᱝ ᱫᱟᱨᱟᱢᱮ ᱠᱟᱱᱟ᱾ ᱱᱤᱛᱚᱜ ᱚᱠᱛᱚ ᱵᱟᱝ ᱯᱚᱞᱚᱢ ᱠᱟᱛᱮ ᱨᱚᱲ ᱞᱟᱹᱜᱤᱫ ᱱᱮᱦᱚᱨᱤᱧ ᱫᱚᱦᱚᱭᱮᱫᱼᱟ ᱢᱟᱱᱚᱛᱟᱱ ᱨᱟᱡᱤᱵ ᱞᱳᱪᱚᱱ ᱥᱚᱨᱮᱱ ᱜᱚᱢᱠᱮ, ᱩᱱᱤ ᱟᱡᱟᱜ ᱜᱚᱱᱚᱝ ᱟᱱᱟᱜ ᱜᱟᱞᱚᱪ ᱮ ᱫᱚᱦᱚᱭᱟ᱾ ᱢᱟᱱᱚᱛᱟᱱ ᱨᱟᱡᱤᱵ ᱞᱳᱪᱚᱱ ᱥᱚᱨᱮᱱ, ᱢᱟᱱᱚᱛᱟᱱ MLA, honourable MLA, Bandwan, Paschim Bangla. ᱡᱚᱦᱟᱨ᱾ ᱛᱮᱦᱮᱧ